ᱥᱟᱱᱟᱢ ᱠᱚᱜᱮ ᱡᱚᱦᱟᱨ᱾ ᱤᱧ ᱰᱚᱠᱴᱚᱨ ᱥᱩᱵᱳᱫᱷ ᱦᱟᱸᱥᱫᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱯᱚᱪᱷᱤᱢ ᱵᱟᱝᱞᱟ ᱨᱤᱱᱤᱡ ᱢᱟᱲᱛᱮ ᱥᱩᱛᱨᱮᱛ᱾ ᱛᱮᱦᱮᱧ ᱚᱞ ᱤᱛᱩᱱ ᱵᱤᱱᱤᱰ 2023 ᱨᱮᱱᱟᱜ ᱨᱮᱡᱟᱞᱴ ᱩᱪᱷᱟᱹᱱ ᱦᱩᱭᱩᱜ ᱠᱟᱱᱟ᱾ ᱚᱱᱟ ᱨᱮᱡᱟᱞᱴ ᱡᱟᱦᱟᱸ ᱰᱤᱥᱮᱢᱵᱚᱨ ᱨᱮ ᱟᱵᱚᱣᱟᱜ ᱵᱤᱱᱤᱰ ᱦᱩᱭ ᱞᱮᱱᱟ, ᱚᱱᱟ ᱨᱮᱱᱟᱜ ᱨᱮᱡᱟᱞᱴ ᱜᱮ ᱟᱫᱚ ᱛᱮᱦᱮᱧ ᱩᱪᱷᱟᱹᱱ ᱦᱩᱭᱩᱜ ᱠᱟᱱᱟ ᱱᱚᱣᱟ ᱠᱳᱞᱠᱟᱛᱟ ᱯᱨᱮᱥ ᱠᱞᱟᱵᱽ ᱠᱷᱚᱱ ᱜᱮ᱾ ᱟᱵᱚ ᱪᱟᱪᱳ ᱡᱩᱴᱤ ᱠᱳᱨᱥ, ᱡᱟᱦᱟᱸ ᱯᱨᱤᱯᱟᱨᱮᱴᱚᱨᱤ ᱠᱳᱨᱥ ᱵᱚᱱ ᱢᱮᱱ ᱮᱫᱟ, ᱚᱱᱟ ᱨᱮᱫᱚ 107 ᱡᱚᱱ ᱜᱤᱫᱽᱨᱟᱹ ᱠᱚ ᱮᱢ ᱞᱮᱫ ᱛᱟᱵᱚᱱᱟ ᱟᱨ ᱯᱟᱥ ᱟᱠᱟᱫ ᱛᱟᱵᱚᱱᱟ ᱠᱚ 96 ᱡᱚᱱ᱾ ᱟᱨ ᱥᱟᱨᱴᱤᱯᱷᱤᱠᱮᱴ ᱠᱳᱨᱥ ᱨᱮᱫᱚ ᱠᱚ ᱮᱢ ᱞᱮᱫ ᱛᱟᱵᱚᱱᱟ 445 ᱡᱚᱱ, ᱚᱸᱰᱮ ᱠᱚ ᱯᱟᱥ ᱟᱠᱟᱫᱟ 381 ᱡᱚᱱ᱾ ᱟᱨ DC ᱥᱮ ᱡᱟᱦᱟᱸ ᱫᱚᱠᱚ ᱢᱮᱛᱟᱜᱼᱟ ᱰᱤᱯᱞᱳᱢᱟ ᱠᱳᱨᱥ, ᱚᱱᱟ ᱫᱚ 300 ᱡᱚᱱ ᱠᱚ ᱮᱢ ᱞᱮᱫ ᱛᱟᱵᱚᱱᱟ, ᱚᱸᱰᱮ ᱠᱚ ᱯᱟᱥ ᱟᱠᱟᱫ ᱛᱟᱵᱚᱱᱟ 246 ᱡᱚᱱ᱾ ᱟᱹᱰᱤ ᱟᱭᱢᱟ ᱜᱤᱫᱽᱨᱟᱹ ᱜᱮ ᱯᱚᱨᱤᱠᱠᱷᱟ ᱫᱚᱠᱚ ᱮᱢ ᱞᱮᱫ ᱛᱟᱵᱚᱱᱟ ᱟᱭᱢᱟ ᱡᱮᱞᱟ ᱠᱷᱚᱱ, ᱡᱮᱢᱚᱱ ᱫᱚᱠᱠᱷᱤᱱ ᱫᱤᱱᱟᱡᱽᱯᱩᱨ, ᱢᱟᱞᱫᱟ, ᱵᱤᱨᱵᱷᱩᱢ, ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱦᱩᱜᱽᱞᱤ, ᱯᱩᱨᱩᱞᱤᱭᱟᱹ, ᱵᱟᱸᱠᱩᱲᱟ, ᱯᱩᱨᱵᱚ ᱢᱮᱫᱽᱱᱤᱯᱩᱨ, ᱯᱚᱥᱪᱤᱢ ᱢᱮᱫᱽᱱᱤᱯᱩᱨ, ᱡᱷᱟᱲᱜᱨᱟᱢ, ᱱᱚᱣᱟ 11 ᱜᱚᱴᱟᱝ ᱡᱮᱞᱟ ᱠᱷᱚᱱ ᱛᱮ ᱱᱤᱭᱟᱹ ᱫᱷᱟᱣ ᱵᱤᱱᱤᱰ ᱫᱚᱠᱚ ᱮᱢ ᱞᱮᱫ ᱛᱟᱵᱚᱱᱟ᱾ ᱟᱫᱚ ᱱᱚᱣᱟ ᱜᱮ ᱩᱪᱷᱟᱹᱱ ᱦᱩᱭᱮᱱᱟ ᱡᱮ ᱡᱟᱦᱟᱸ ᱵᱤᱱᱤᱰ ᱱᱚᱣᱟ ᱟᱥᱮᱠᱟ ᱯᱚᱪᱷᱤᱢ ᱵᱟᱝᱞᱟ 1967 ᱥᱟᱞ ᱠᱷᱚᱱ ᱢᱤᱫ ᱞᱮᱛᱟᱲᱮ ᱦᱟᱛᱟᱣ ᱤᱫᱤᱭᱮᱫ ᱛᱟᱠᱚᱣᱟ ᱮᱵᱚᱝ ᱚᱞᱪᱤᱠᱤ ᱛᱮ, ᱥᱟᱱᱛᱟᱲᱤ ᱯᱟᱹᱨᱥᱤ ᱛᱮ ᱥᱟᱱᱛᱟᱲ ᱥᱤᱠᱷᱱᱟᱹᱛ ᱨᱮᱱᱟᱜ ᱟᱺᱜᱤᱵᱷᱟᱨᱮ ᱜᱚᱜ ᱟᱠᱟᱫᱟ᱾ ᱛᱮᱦᱮᱧ ᱚᱱᱟ 57 ᱵᱚᱪᱷᱚᱨᱮ ᱞᱮᱵᱮᱫ ᱠᱮᱫ ᱛᱟᱵᱚᱱᱟ᱾ ᱢᱤᱫ ᱞᱮᱛᱟᱲ ᱚᱞᱪᱤᱠᱤ ᱛᱮ ᱟᱵᱚ ᱥᱟᱱᱛᱟᱲ ᱵᱚᱱ ᱥᱮᱪᱮᱫᱮᱫ ᱠᱚᱣᱟ᱾ ᱞᱟᱹᱲᱦᱟᱹᱭ ᱞᱟᱹᱲᱦᱟᱹᱭ ᱛᱮ ᱛᱮᱦᱮᱧ ᱱᱚᱣᱟ ᱡᱟᱭᱜᱟ ᱨᱮᱵᱚᱱ ᱦᱮᱡ ᱮᱱᱟ᱾ ᱥᱟᱱᱛᱟᱲᱤ ᱯᱟᱹᱨᱥᱤ ᱥᱤᱠᱷᱱᱟᱹᱛ ᱨᱮ ᱥᱮᱞᱮᱫ ᱮᱱᱟ᱾ ᱚᱥᱴᱚᱢ ᱛᱚᱯᱥᱤᱞ ᱨᱮᱵᱚᱱ ᱚᱱᱛᱚᱨᱵᱷᱩᱠᱛᱚ ᱦᱚᱪᱚ ᱟᱠᱟᱫᱟ᱾ ᱟᱠᱟᱥᱵᱟᱬᱤ, ᱫᱩᱨᱚᱫᱚᱨᱥᱚᱱ, ᱱᱚᱣᱟ ᱠᱚᱨᱮ ᱦᱚᱸ ᱥᱟᱱᱛᱟᱲᱤ ᱞᱟᱠᱪᱟᱨ ᱟᱠᱷᱲᱟ ᱵᱚᱱ ᱩᱪᱷᱟᱹᱱ ᱦᱚᱪᱚ ᱟᱠᱟᱫ ᱠᱚᱣᱟ᱾ ᱟᱨ ᱥᱟᱱᱛᱟᱲᱤ ᱢᱤᱰᱤᱭᱟᱢ ᱛᱮᱦᱚᱸ ᱥᱤᱠᱷᱱᱟᱹᱛ ᱵᱚᱱ ᱮᱦᱚᱵ ᱦᱚᱪᱚ ᱟᱠᱟᱫᱟ᱾ ᱛᱟ ᱚᱱᱟ ᱛᱮᱦᱮᱧ ᱡᱟᱦᱟᱸ ᱚᱨᱡᱚ ᱵᱚᱱ ᱧᱟᱢ ᱟᱠᱟᱫᱟ, ᱚᱱᱟ ᱫᱚ ᱱᱚᱣᱟ ᱚᱞ ᱤᱛᱩᱱ ᱵᱤᱱᱤᱰ ᱛᱟᱞᱟ ᱛᱮᱜᱮ᱾ ᱚᱱᱟᱜᱮ ᱛᱮᱦᱮᱧ ᱱᱚᱣᱟ ᱩᱪᱷᱟᱹᱱ ᱦᱩᱭᱱᱟ ᱫᱤᱥᱚᱢ ᱦᱚᱲ ᱥᱟᱢᱟᱝ ᱨᱮ᱾ ᱟᱵᱚ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱱᱚᱰᱮ ᱟᱵᱚᱭᱤᱡ ᱵᱷᱟᱭᱤᱥ ᱯᱨᱮᱥᱤᱰᱮᱱᱴ ᱢᱮᱱᱟᱭ ᱛᱟᱵᱚᱱᱟ ᱜᱩᱨᱩᱯᱚᱫᱚ ᱦᱟᱸᱥᱫᱟ, ᱚᱸᱰᱮ ᱢᱮᱱᱟᱭ ᱛᱟᱵᱚᱱᱟ ᱵᱟᱵᱩᱞᱟᱞ ᱦᱟᱸᱥᱫᱟ, ᱮᱰᱩᱠᱮᱥᱚᱱ ᱵᱳᱨᱰ ᱨᱤᱱᱤᱡ ᱵᱷᱟᱭᱤᱥ ᱪᱮᱭᱟᱨᱢᱮᱱ, ᱢᱮᱱᱟᱭ ᱛᱟᱵᱚᱱᱟ ᱥᱩᱫᱮᱵ ᱥᱚᱨᱮᱱ, ᱟᱵᱚ ᱮᱰᱩᱠᱮᱥᱚᱱ ᱵᱳᱨᱰ ᱨᱤᱱᱤᱡ ᱡᱟᱦᱟᱸ ᱥᱮᱠᱨᱮᱴᱟᱨᱤ, ᱱᱚᱰᱮ ᱢᱮᱱᱟᱭᱟ ᱦᱩᱜᱽᱞᱤ ᱡᱮᱞᱟ ᱥᱮᱠᱨᱮᱴᱟᱨᱤ ᱫᱩᱞᱟᱹᱪᱟᱸᱫᱽ ᱢᱟᱱᱰᱤ, ᱱᱚᱰᱮ ᱢᱮᱱᱟᱭ ᱛᱟᱵᱚᱱᱟ ᱮᱠᱡᱤᱠᱤᱭᱩᱴᱤᱵᱷ ᱠᱚᱢᱤᱴᱤ ᱢᱮᱢᱵᱟᱨ ᱥᱩᱠᱪᱟᱸᱫᱽ ᱥᱚᱨᱮᱱ ᱟᱨ ᱤᱧ ᱰᱚᱠᱴᱚᱨ ᱥᱩᱵᱳᱫᱷ ᱦᱟᱸᱥᱫᱟ᱾ ᱟᱞᱮ ᱠᱚ ᱯᱨᱮᱥᱤᱰᱮᱱᱴ ᱢᱚᱫᱚᱱ ᱢᱳᱦᱚᱱ ᱵᱟᱥᱠᱮᱭᱟᱜ ᱦᱩᱠᱩᱢ ᱞᱮᱠᱟᱛᱮ ᱛᱮᱦᱮᱧ ᱱᱚᱣᱟ ᱞᱮ ᱩᱪᱷᱟᱹᱱ ᱠᱮᱫᱟ᱾ ᱱᱚᱣᱟ ᱯᱚᱪᱷᱤᱢ ᱵᱟᱝᱞᱟ ᱯᱚᱱᱚᱛ ᱥᱮᱢᱞᱮᱫ ᱦᱚᱛᱮᱛᱮ ᱡᱟᱦᱟᱸ ᱥᱟᱯᱲᱟᱣ ᱟᱠᱟᱱ ᱚᱞ ᱤᱛᱩᱱ ᱵᱤᱱᱤᱰ 2023᱾ ᱢᱟ ᱥᱟᱱᱟᱢ ᱠᱚᱜᱮ ᱡᱚᱦᱟᱨ᱾